ᱥᱟᱱᱟᱢ ᱠᱚ ᱡᱚᱦᱟᱨ ᱜᱮ᱾ ᱡᱟᱦᱟᱸ ᱱᱚᱣᱟ ᱫᱚ ᱵᱚᱸᱜᱟ ᱥᱟᱨᱮᱡ ᱦᱟᱺᱰᱤ ᱠᱟᱱᱟ, ᱡᱟᱦᱟᱸ ᱛᱮᱦᱮᱧ ᱢᱟᱱᱮ ᱥᱟᱠᱨᱟᱛ ᱠᱟᱱᱟ, ᱥᱟᱠᱨᱟᱛ ᱧᱩᱛᱩᱢ ᱛᱮ ᱵᱚᱸᱜᱟ ᱡᱟᱦᱟᱸ ᱦᱟᱯᱲᱟᱢ ᱠᱚ ᱵᱚᱸᱜᱟ ᱵᱩᱨᱩ ᱦᱩᱭᱮᱱᱟ, ᱧᱩᱛᱩᱢ ᱛᱮ ᱡᱟᱦᱟᱸ ᱚᱱᱟ ᱵᱚᱸᱜᱟ ᱦᱟᱺᱰᱤ ᱥᱟᱨᱮᱡ ᱞᱮᱱᱟ, ᱚᱱᱟ ᱦᱟᱺᱰᱤ ᱜᱮ ᱱᱟᱦᱟᱜ ᱧᱩ ᱦᱩᱭᱩᱜ ᱞᱟᱜᱟᱫ ᱫᱟᱠᱟ ᱡᱚᱢ ᱢᱟᱲᱟᱝ ᱨᱮ᱾ ᱟᱨ ᱫᱟᱠᱟ ᱡᱚᱢ ᱠᱟᱛᱮ ᱠᱟᱹᱴᱤᱡ ᱦᱟᱺᱰᱤ ᱧᱩ ᱠᱟᱹᱴᱤᱡ ᱩᱲᱟᱹᱣ ᱜᱮ ᱵᱩᱡᱷᱟᱹᱜᱼᱟ ᱪᱮ, ᱟᱫᱚ ᱛᱟᱝ ᱦᱟᱺᱰᱤ ᱠᱟᱱᱟ, ᱡᱷᱟᱨ ᱦᱟᱺᱰᱤ ᱠᱟᱱᱟ, ᱛᱟᱝ ᱦᱟᱺᱰᱤ ᱫᱚ ᱵᱟᱝ ᱜᱮ᱾ ᱟᱫᱚ ᱚᱱᱟ ᱜᱮ ᱱᱟᱦᱟᱜ ᱞᱮ ᱱᱤᱛᱚᱜ ᱤᱧ ᱧᱩᱭ ᱞᱟᱜᱟᱫ᱾ ᱛᱟᱨᱯᱚᱨᱮ ᱫᱟᱠᱟ ᱡᱚᱢ ᱞᱮ ᱫᱩᱲᱩᱵ ᱦᱩᱭ ᱠᱟᱱᱟᱞᱮ᱾ ᱡᱟᱦᱟᱸ ᱱᱚᱜᱼᱚ ᱱᱚᱝᱠᱟ ᱡᱟᱦᱟᱸ ᱦᱚᱞᱟᱱᱟᱜ ᱥᱟᱨᱮᱡ ᱠᱟᱱᱟ, ᱦᱚᱞᱟ ᱢᱟ ᱯᱩᱭᱞᱩ ᱨᱮ ᱦᱟᱹᱠᱩ ᱡᱚᱢ ᱦᱩᱭᱱᱟ, ᱤᱱᱟᱹ ᱛᱟᱭᱚᱢ ᱥᱩᱠᱨᱤ ᱡᱤᱞ ᱛᱟᱦᱮᱸ ᱠᱟᱱᱟ, ᱥᱩᱠᱨᱤ ᱡᱤᱞ ᱡᱚᱢ ᱦᱩᱭᱱᱟ᱾ ᱟᱫᱚ ᱵᱟᱹᱲᱛᱤ ᱛᱟᱦᱮᱸ ᱠᱟᱱ ᱜᱮᱭᱟ, ᱦᱚᱞᱟ ᱢᱟ ᱵᱟᱞᱮ ᱡᱚᱢ ᱪᱟᱵᱟ ᱫᱟᱲᱮᱭᱟᱫᱟ, ᱢᱟᱛᱨᱚ ᱯᱩᱱ ᱦᱚᱲ ᱜᱮ ᱟᱞᱮ ᱦᱚᱲ ᱢᱟ᱾ ᱟᱨ ᱢᱮᱨᱚᱢ ᱡᱤᱞ ᱟᱹᱜᱩ ᱠᱟᱱᱟ, ᱛᱮᱦᱮᱧ ᱢᱮᱨᱚᱢ ᱡᱤᱞ ᱟᱹᱜᱩ ᱞᱮᱱᱟ, ᱡᱟᱦᱟᱸ ᱢᱮᱨᱚᱢ ᱡᱤᱞ 1 ᱠᱤᱞᱳ ᱟᱹᱜᱩ ᱞᱮᱱᱟ᱾ ᱟᱫᱚ ᱚᱱᱟᱜᱮ ᱛᱟᱞᱟᱨᱮ ᱫᱚᱦᱚ ᱦᱩᱭ ᱠᱟᱱᱟ, ᱡᱟᱦᱟᱸ ᱦᱟᱹᱴᱤᱧ ᱟᱹᱣᱨᱤ ᱦᱩᱭᱩᱜᱼᱟ᱾ ᱛᱟᱨᱯᱚᱨᱮ ᱱᱚᱜᱼᱚ ᱱᱚᱝᱠᱟ ᱱᱟᱦᱟᱜ ᱡᱚᱛᱚ ᱠᱚᱜᱮ ᱱᱟᱦᱟᱜ ᱱᱟᱣᱟ ᱫᱚᱛᱚ ᱯᱮᱱᱴ ᱞᱮ ᱦᱚᱨᱚᱜ ᱟᱠᱟᱫᱼᱟ᱾ ᱟᱨ ᱢᱤᱫᱴᱟᱝ ᱵᱤᱴᱤ ᱛᱟᱞᱮ ᱫᱚ, ᱢᱟᱨᱟᱝ ᱵᱤᱴᱤ ᱦᱤᱡᱩᱜ ᱢᱮ, ᱡᱟᱦᱟᱸ ᱱᱤᱛᱚᱜ ᱡᱚᱢ ᱞᱮ ᱪᱷᱩᱴᱟᱹᱣ ᱞᱟᱜᱟᱫ᱾ ᱟᱫᱚ ᱟᱨ ᱠᱚ ᱚᱠᱟ ᱞᱮᱠᱟ ᱯᱮ ᱥᱟᱠᱨᱟᱛᱮᱱ ᱛᱟᱵᱚᱱᱟ, ᱚᱱᱟ ᱠᱟᱛᱷᱟ ᱦᱚᱸ ᱵᱟᱯᱮ ᱵᱟᱲᱟᱭ ᱦᱚᱪᱚᱭᱮᱫ ᱵᱚᱱᱟ᱾ ᱡᱟᱦᱟᱸ ᱟᱞᱮ ᱫᱚ ᱱᱟᱦᱟᱜ ᱚᱱᱠᱟ ᱞᱮ ᱥᱟᱠᱨᱟᱛᱚᱜ ᱠᱟᱱᱟ᱾ ᱛᱟᱨᱯᱚᱨᱮ ᱚᱱᱟ ᱡᱚᱢ ᱧᱩ ᱠᱚ ᱥᱤᱨᱟᱹᱣ ᱵᱟᱲᱟ ᱠᱟᱛᱮ, ᱡᱤᱨᱟᱹᱣ ᱵᱟᱲᱟ ᱧᱚᱜ ᱠᱟᱛᱮ, ᱡᱟᱦᱳᱠ ᱛᱮᱦᱮᱧ ᱠᱷᱚᱱ ᱦᱚᱸ ᱜᱟᱹᱲᱤ ᱟᱥᱮᱱ ᱢᱟᱠᱚ ᱮᱦᱚᱵ ᱜᱮᱭᱟ ᱠᱚ᱾ ᱮᱱᱠᱷᱟᱱ ᱛᱮᱦᱮᱧ ᱠᱷᱚᱱ ᱜᱮ ᱱᱟᱦᱟᱜ ᱜᱟᱹᱲᱤ ᱟᱥᱮᱱ ᱫᱚ ᱮᱦᱚᱵ ᱦᱩᱭᱩᱜ ᱠᱟᱱᱟ᱾ ᱨᱩᱯᱩ ᱢᱩᱱᱤ ᱫᱚ ᱟᱹᱰᱤ ᱜᱮᱠᱚ ᱮᱱᱮᱡ ᱡᱚᱝ ᱛᱤᱧ, ᱟᱹᱰᱤ ᱜᱮᱠᱚ ᱥᱮᱨᱮᱧ ᱡᱚᱝ ᱛᱤᱧ, ᱯᱤᱛᱚᱞ ᱛᱚᱞ ᱥᱩᱯᱛᱤᱡ ᱤᱧ ᱠᱤᱨᱤᱧᱟᱭ ᱛᱤᱧ, ᱢᱮᱨᱚᱢ ᱜᱩᱯᱤ ᱪᱚᱸᱰᱮᱭᱟ ᱴᱷᱮᱱᱤᱧ ᱡᱟᱶᱟᱭ ᱠᱟᱭ ᱛᱤᱧ, ᱦᱟᱹᱰᱨᱩ ᱪᱤᱰᱨᱟᱹ ᱜᱷᱤᱴᱤᱠ ᱫᱟ, ᱦᱟᱹᱰᱨᱩ ᱫᱟᱦᱟᱛᱟ ᱜᱷᱤᱴᱤᱠ ᱫᱟ, ᱫᱟᱜ ᱪᱟᱭᱞᱚᱢ ᱵᱚᱠᱟᱜ ᱛᱤᱧ ᱰᱟᱭᱵᱚ᱾ ᱡᱟᱦᱟᱸ ᱱᱚᱜᱼᱚ ᱱᱚᱝᱠᱟ ᱱᱟᱦᱟᱜ ᱟᱥᱮᱱ ᱦᱩᱭᱩᱜᱼᱟ, ᱜᱟᱹᱲᱤ ᱟᱥᱮᱱ ᱠᱚ᱾ ᱥᱮᱨᱮᱧ ᱦᱚᱸ ᱢᱮᱱᱟᱜ ᱜᱮᱭᱟ ᱱᱟᱦᱟᱜ, ᱨᱚᱝᱜᱚ ᱨᱚᱝᱜᱚ ᱠᱷᱟᱹᱡᱟᱹᱲᱤ ᱠᱟᱠᱟᱲ ᱪᱟᱝ ᱯᱤᱴᱷᱟᱹ, ᱜᱩᱲ ᱢᱮᱥᱟ ᱜᱚᱛᱚᱢ ᱞᱟᱹᱰᱩ ᱥᱤᱵᱤᱞᱟ ᱫᱚ ᱨᱩᱪᱩᱵ ᱨᱩᱪᱩᱵ᱾ ᱡᱟᱦᱟᱸ ᱱᱟᱦᱟᱜ ᱛᱮᱦᱮᱧ ᱚᱰᱚᱠᱚᱜ ᱦᱩᱭᱩᱜᱼᱟ, ᱚᱱᱟ ᱢᱟᱲᱟᱝ ᱨᱮ ᱡᱟᱦᱟᱸ ᱡᱚᱢ ᱧᱩ ᱱᱟᱦᱟᱜ ᱚᱠᱟ ᱞᱮᱠᱟ ᱞᱮ ᱡᱚᱢ ᱧᱩ ᱞᱮ ᱮᱛᱚᱦᱚᱵ ᱟᱠᱟᱫᱼᱟ᱾ ᱡᱟᱦᱟᱸ ᱚᱱᱟ ᱢᱟᱲᱟᱝ ᱨᱮ ᱤᱧ ᱫᱚ ᱱᱟᱦᱟᱜ ᱚᱱᱟ ᱡᱷᱟᱨ ᱦᱟᱺᱰᱤ ᱠᱟᱹᱴᱤᱡ ᱵᱚᱸᱜᱟ ᱥᱟᱨᱮᱡ ᱤᱧ ᱧᱩ ᱧᱚᱜᱟ᱾ ᱟᱫᱚ ᱚᱠᱟ ᱞᱮᱠᱟ ᱯᱮ ᱯᱚᱨᱚᱵᱽ ᱟᱠᱟᱱ ᱛᱟᱵᱚᱱᱟ, ᱚᱱᱟ ᱠᱚ ᱵᱟᱲᱟᱭ ᱦᱚᱪᱚ ᱵᱚᱱ ᱯᱮ᱾ ᱛᱟᱦᱚᱞᱮ ᱢᱟ ᱛᱚᱵᱮ ᱥᱟᱱᱟᱢ ᱠᱚ ᱡᱚᱦᱟᱨ ᱜᱮ, ᱟᱨᱦᱚᱸ ᱫᱚᱥᱟᱨ ᱧᱟᱯᱟᱢ ᱨᱮ ᱢᱟ ᱛᱚᱵᱮ ᱡᱚᱦᱟᱨ ᱜᱮ᱾